ᱡᱚᱦᱟᱨ ᱜᱮ ᱥᱟᱱᱟᱢ ᱠᱚ᱾ ᱟᱯᱮᱭᱟᱜ ᱭᱩᱴᱤᱭᱩᱵ ᱪᱮᱱᱮᱞ ᱴᱩᱰᱩ ᱠᱤᱝᱥᱴᱟᱨ ᱥᱟᱵᱥᱠᱨᱟᱭᱤᱵ ᱯᱮ ᱟᱨ ᱪᱮᱱᱮᱞ ᱥᱟᱶᱛᱮ ᱡᱚᱯᱲᱟᱣ ᱛᱟᱦᱮᱱ ᱯᱮ ᱟᱨ ᱚᱞ ᱱᱳᱴᱤᱯᱷᱤᱠᱮᱥᱚᱱ ᱨᱮ ᱠᱞᱤᱠ ᱯᱮ, ᱤᱱᱟᱹᱠᱷᱟᱱ ᱡᱚᱠᱷᱚᱱ ᱜᱮ ᱱᱟᱣᱟ ᱵᱷᱤᱰᱤᱭᱳᱧ ᱟᱯᱞᱳᱰᱟ ᱛᱚᱠᱷᱚᱱ ᱜᱮ ᱟᱯᱮ ᱯᱮ ᱧᱮᱞ ᱧᱟᱢᱟ᱾ ᱮᱭ, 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 ᱠᱚᱲᱟ, ᱛᱤᱸᱜᱩᱱ ᱢᱮ ᱛᱷᱚᱲᱟ᱾ ᱦᱟᱲᱟᱢ ᱠᱚᱢ ᱛᱮᱱ ᱠᱚᱣᱟ᱾ ᱪᱚᱞ, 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 ᱛᱤᱸᱜᱩᱱ ᱢᱮ, ᱛᱤᱸᱜᱩᱱ ᱢᱮ᱾ ᱛᱤᱱᱟᱹᱜ ᱥᱯᱤᱰ ᱪᱟᱞᱟᱜ ᱠᱟᱱᱟ? ᱦᱮᱸ, ᱢᱟ ᱞᱟᱹᱭ ᱢᱮ, ᱪᱮᱫ ᱞᱟᱹᱜᱤᱫ ᱮᱢ ᱦᱚᱦᱚ ᱛᱤᱸᱜᱩ ᱠᱤᱫᱤᱧᱟ? ᱚᱠᱚᱭ ᱠᱚᱲᱟ ᱠᱟᱱᱟᱢ ᱭᱟ? ᱱᱩᱱᱟᱹᱜ ᱥᱯᱤᱰᱮᱢ ᱪᱟᱞᱟᱜ ᱠᱟᱱᱟ? ᱤᱧ ᱫᱚ ᱠᱟᱹᱱᱟᱹᱧ ᱠᱟᱱᱛᱚ ᱰᱚᱱ, ᱥᱯᱤᱰ ᱜᱮ ᱜᱟᱹᱰᱤᱧ ᱪᱟᱹᱞᱩᱭᱟ, ᱵᱮᱨᱮᱞ ᱡᱤᱞᱤᱧ ᱡᱚᱢᱟ᱾ ᱞᱟᱹᱭ ᱢᱮ ᱪᱮᱫ? ᱩᱱᱟᱹᱜ ᱡᱳᱨᱮᱢ ᱪᱟᱞᱟᱜ ᱠᱟᱱᱟ, ᱦᱚᱨ ᱦᱚᱨ ᱛᱮ ᱢᱮᱨᱚᱢ ᱠᱚ ᱢᱮᱱᱟᱜ ᱠᱚᱣᱟ, ᱛᱮᱱ ᱠᱚᱣᱟᱢ ᱵᱟᱝ? ᱤᱧ ᱫᱚ ᱢᱮᱨᱚᱢ ᱠᱚᱫᱚ ᱵᱟᱹᱧ ᱛᱮᱱ ᱠᱚᱣᱟ, ᱦᱚᱨ ᱦᱚᱨ ᱛᱤᱧ ᱪᱟᱞᱟᱜᱼᱟ᱾ ᱮᱲᱮ ᱜᱤᱫᱽᱨᱟᱹ ᱜᱮ, ᱢᱮᱨᱚᱢ ᱠᱚᱫᱚ ᱦᱚᱨ ᱨᱮᱜᱮ ᱛᱚ ᱢᱮᱱᱟᱜ ᱠᱚᱣᱟ, ᱪᱮᱫ ᱞᱮᱠᱟᱨᱮᱢ ᱪᱟᱞᱟᱜᱼᱟ ᱦᱚᱨ ᱦᱚᱨ ᱛᱮ? ᱱᱚᱣᱟ ᱜᱮᱛᱤᱧ ᱰᱮᱧᱡᱟᱨ ᱴᱮᱠᱱᱤᱠ᱾ ᱵᱩᱡᱽ ᱠᱷᱟᱱ ᱵᱩᱡᱷᱟᱹᱣ ᱢᱮ, ᱟᱨ ᱵᱟᱝᱠᱷᱟᱱ ᱞᱚᱦᱚᱢᱚᱜ ᱢᱮ᱾ ᱤᱧ ᱫᱚ ᱠᱟᱹᱱᱟᱹᱧ ᱠᱟᱱᱛᱚ ᱰᱚᱱ, ᱥᱯᱤᱰ ᱜᱮ ᱜᱟᱹᱰᱤ ᱫᱚᱧ ᱪᱟᱹᱞᱩᱭᱟ, ᱵᱮᱨᱮᱞ ᱡᱤᱞᱤᱧ ᱡᱚᱢᱟ᱾ ᱪᱤᱞᱤ ᱠᱚᱲᱟᱭᱟ ᱟᱢ ᱫᱚ? ᱦᱚᱨ ᱦᱚᱨ ᱛᱮ ᱪᱟᱞᱟᱜ ᱢᱮᱨᱚᱢ ᱫᱚ ᱵᱟᱢ ᱛᱮᱱ ᱠᱚᱣᱟ, ᱛᱚ ᱚᱱᱠᱟ ᱨᱮᱫᱚ ᱪᱤᱠᱟᱛᱮᱢ ᱥᱮᱱ ᱠᱚᱜᱼᱟ? ᱤᱧ ᱫᱚ ᱟᱹᱰᱤ ᱰᱮᱧᱡᱟᱨ ᱠᱚᱲᱟ ᱠᱟᱹᱱᱟᱹᱧ, ᱟᱹᱰᱤ ᱰᱮᱧᱡᱟᱨ ᱠᱚᱲᱟ ᱠᱟᱹᱱᱟᱹᱧ᱾ ᱥᱯᱤᱰ ᱜᱮ ᱜᱟᱹᱰᱤᱧ ᱪᱟᱹᱞᱩᱭᱟ, ᱵᱮᱨᱮᱞ ᱡᱤᱞᱤᱧ ᱡᱚᱢᱟ᱾ ᱪᱩᱯ ᱪᱩᱯ, ᱮᱲᱮ ᱜᱤᱫᱽᱨᱟᱹ ᱜᱮ, ᱦᱮᱞᱢᱮᱴ ᱠᱚ ᱪᱮᱫ ᱦᱚᱸ ᱵᱟᱹᱱᱩᱜ ᱛᱟᱢᱟ, ᱟᱹᱰᱤ ᱰᱮᱧᱡᱟᱨ ᱠᱚᱲᱟᱢ ᱞᱟᱹᱭᱚᱜ ᱠᱟᱱᱟ, ᱟᱨ ᱱᱚᱛᱮ ᱵᱮᱨᱮᱞ ᱡᱤᱞᱮᱢ ᱡᱚᱢᱟ᱾ ᱧᱮᱞ ᱢᱮᱥᱮ ᱢᱤᱫ ᱫᱤᱱ ᱦᱤᱞᱳᱜ ᱟᱢ ᱯᱟᱵᱽᱞᱤᱠᱟᱜ ᱢᱟᱨᱮᱢ ᱡᱚᱢᱟ᱾ ᱤᱧ ᱫᱚ ᱠᱟᱹᱱᱟᱹᱧ ᱠᱟᱱᱛᱚ ᱰᱚᱱ, ᱥᱯᱤᱰ ᱜᱮ ᱜᱟᱹᱰᱤᱧ ᱪᱟᱹᱞᱩᱭᱟ, ᱟᱹᱰᱤ ᱰᱮᱧᱡᱟᱨ ᱠᱚᱲᱟ ᱠᱟᱹᱱᱟᱹᱧ, ᱵᱮᱨᱮᱞ ᱡᱤᱞᱤᱧ ᱡᱚᱢᱟ᱾ ᱫᱷᱩᱨᱭᱟ, ᱱᱩᱭ ᱜᱤᱫᱽᱨᱟᱹ ᱫᱚ ᱢᱮᱱᱴᱟᱞ ᱜᱮᱭᱟᱭ, ᱪᱮᱫ ᱠᱚᱪᱚᱭ ᱵᱟᱠᱷᱮᱲ ᱮᱫᱟ᱾ ᱫᱩ ᱫᱩ, ᱟᱢ ᱫᱚ ᱪᱟᱞᱟᱜ ᱢᱮ, ᱪᱟᱞᱟᱜ ᱢᱮ, ᱥᱯᱤᱰ ᱜᱮ ᱪᱟᱞᱟᱜ ᱢᱮ, ᱵᱮᱨᱮᱞ ᱡᱤᱞ ᱡᱚᱢ ᱢᱮ᱾ ᱪᱟᱞᱟᱣ ᱫᱚᱧ ᱪᱟᱞᱟᱜ ᱜᱮᱭᱟ, ᱛᱚᱵᱮ ᱵᱳᱭ ᱵᱳᱭ ᱛᱮᱫᱚ ᱵᱟᱹᱧ ᱪᱟᱞᱟᱜᱼᱟ᱾ ᱤᱧ ᱫᱚᱧ ᱦᱩᱭᱩᱜ ᱠᱟᱱᱟ ᱦᱟᱣᱟᱞᱫᱟᱨ ᱪᱟᱯᱲᱟᱥᱤᱧ ᱵᱮᱥᱨᱟ ᱟᱨ ᱟᱹᱰᱤ ᱜᱤᱧ ᱠᱷᱟᱛᱨᱟ᱾ ᱤᱧ ᱫᱚᱧ ᱦᱩᱭᱩᱜ ᱠᱟᱱᱟ ᱦᱟᱣᱟᱞᱫᱟᱨ ᱪᱟᱯᱲᱟᱥᱤᱧ ᱵᱮᱥᱨᱟ ᱟᱨ ᱟᱹᱰᱤ ᱜᱤᱧ ᱠᱷᱟᱛᱨᱟ᱾ ᱦᱳᱭ, ᱳᱭ ᱠᱚᱲᱟ, ᱚᱠᱟᱛᱮᱢ ᱪᱟᱞᱟᱜ ᱠᱟᱱᱟ ᱱᱩᱱᱟᱹᱜ ᱥᱯᱤᱰ ᱫᱚ? ᱛᱤᱸᱜᱩᱱ ᱢᱮ, ᱛᱤᱸᱜᱩᱱ ᱢᱮ ᱛᱷᱚᱲᱟ᱾ ᱟᱨᱮ, ᱛᱤᱸᱜᱩᱱ ᱠᱟᱱᱟᱢ ᱥᱮ ᱵᱟᱝ? ᱞᱟᱛᱟᱨ ᱥᱮᱫ ᱠᱟᱴᱟ ᱠᱟᱛᱮ ᱞᱟᱝ ᱫᱟᱞ ᱢᱮᱭᱟ᱾ ᱦᱳᱭ ᱢᱟ, ᱢᱮᱱ ᱢᱮ, ᱪᱮᱫ ᱮᱢ ᱢᱮᱱ ᱮᱫᱟ? ᱪᱮᱫ ᱤᱧ ᱢᱮᱱᱫᱟ, ᱱᱩᱱᱟᱹᱜ ᱥᱯᱤᱰ ᱚᱠᱟᱛᱮᱢ ᱪᱟᱞᱟᱜ ᱠᱟᱱᱟ? ᱦᱮᱞᱢᱮᱴ ᱠᱚ ᱪᱮᱫ ᱦᱚᱸ ᱵᱟᱹᱱᱩᱜ ᱛᱟᱢᱟ ᱟᱨ ᱱᱩᱱᱟᱹᱜ ᱥᱯᱤᱰ ᱮᱢ ᱪᱟᱞᱟᱜ ᱠᱟᱱᱟ᱾ ᱤᱧ ᱫᱚ ᱦᱮᱞᱢᱮᱴ ᱫᱚ ᱵᱟᱹᱧ ᱦᱚᱨᱚᱜᱟ᱾ ᱮᱸᱜᱟᱢᱮᱢ, ᱦᱮᱞᱢᱮᱴ ᱵᱟᱢ ᱦᱚᱨᱚᱜᱟ? ᱦᱮᱞᱢᱮᱴ ᱦᱚᱨᱚᱜ, ᱱᱚᱣᱟ ᱫᱚ ᱦᱩᱭᱩᱜ ᱠᱟᱱᱟ ᱥᱚᱨᱠᱟᱨᱟᱜ ᱟᱭᱤᱱ, ᱟᱨ ᱵᱟᱝ ᱮᱢ ᱢᱟᱱᱟᱣ ᱠᱷᱟᱡ ᱫᱮᱱ ᱩᱰᱩᱠ ᱢᱮ ᱯᱷᱟᱭᱤᱱ᱾ ᱤᱧ ᱫᱚ ᱠᱟᱹᱱᱟᱹᱧ ᱠᱟᱱᱛᱚ ᱰᱚᱱ, ᱥᱯᱤᱰ ᱜᱮ ᱜᱟᱹᱰᱤ ᱫᱚᱧ ᱪᱟᱹᱞᱩᱭᱟ᱾ ᱵᱮᱨᱮᱞ ᱡᱤᱞᱤᱧ ᱡᱚᱢᱟ᱾ ᱮᱸᱜᱟᱢᱮᱢ, ᱞᱟᱹᱭ ᱢᱮ, ᱞᱟᱹᱭ ᱢᱮ ᱚᱠᱟᱛᱮᱢ ᱪᱟᱞᱟᱜ ᱠᱟᱱᱟ? ᱱᱩᱱᱟᱹᱜ ᱥᱯᱤᱰ ᱚᱠᱟᱛᱮᱢ ᱪᱟᱞᱟᱜ ᱠᱟᱱᱟ? ᱞᱚᱜᱚᱱ ᱞᱟᱹᱭ ᱢᱮ᱾ ᱱᱚᱣᱟ ᱰᱟᱦᱟᱨ ᱡᱟᱦᱟᱸ ᱥᱮᱫ ᱪᱟᱞᱟᱜ ᱠᱟᱱᱟ, ᱚᱱᱛᱮ ᱜᱮ ᱤᱧ ᱦᱚᱧ ᱪᱟᱞᱟᱜ ᱠᱟᱱᱟ᱾ ᱟᱨᱮ, ᱩᱞᱴᱟᱹ ᱯᱟᱞᱴᱟ, ᱩᱞᱴᱟᱹ ᱯᱟᱞᱴᱟ ᱡᱚᱵᱟᱵ ᱤᱢᱟᱹᱧ ᱠᱟᱱᱟ ᱤᱧ ᱯᱩᱞᱤᱥ ᱴᱷᱮᱱ? ᱵᱟᱰᱟᱭᱟᱢ ᱤᱧ ᱚᱠᱚᱭ ᱠᱟᱹᱱᱟᱹᱧ? ᱤᱧ ᱫᱚ ᱵᱟᱹᱧ ᱵᱟᱰᱟᱭᱟ ᱟᱢ ᱫᱚ ᱚᱠᱚᱭ ᱠᱟᱱᱟᱢ᱾ ᱤᱧ ᱫᱚᱧ ᱦᱩᱭᱩᱜ ᱠᱟᱱᱟ ᱦᱟᱣᱟᱞᱫᱟᱨ ᱪᱟᱯᱲᱟᱥᱤᱧ ᱵᱮᱥᱨᱟ, ᱟᱨ ᱟᱹᱰᱤ ᱜᱤᱧ ᱠᱷᱟᱛᱨᱟ᱾ ᱦᱟᱱᱛᱮ ᱱᱟᱛᱮ ᱠᱟᱛᱷᱟ ᱵᱟᱝ ᱟᱹᱪᱩᱨ ᱠᱟᱛᱮ ᱥᱚᱡᱷᱮ ᱥᱚᱡᱷᱮ ᱛᱮ ᱞᱟᱹᱭ ᱢᱮ ᱚᱠᱟᱛᱮᱢ ᱪᱟᱞᱟᱜ ᱠᱟᱱᱟ᱾ ᱤᱧ ᱫᱚ ᱥᱚᱡᱷᱮ ᱥᱚᱡᱷᱮ ᱜᱤᱧ ᱞᱟᱹᱭᱟᱢ ᱠᱟᱱᱟ, ᱟᱢ ᱜᱮᱢ ᱩᱞᱴᱟᱹ ᱜᱮᱭᱟ ᱛᱚ ᱪᱮᱫ ᱦᱩᱭᱩᱜᱼᱟ? ᱢᱟᱹᱨᱤᱪ ᱡᱟᱝ᱾ ᱱᱚᱣᱟ ᱰᱟᱦᱟᱨ ᱡᱟᱦᱟᱸ ᱥᱮᱫ ᱪᱟᱞᱟᱜ ᱠᱟᱱᱟ, ᱚᱱᱛᱮ ᱜᱮᱥᱮᱧ ᱪᱟᱞᱟᱜᱼᱟ᱾ ᱮᱴᱟᱜ ᱥᱮᱫ ᱫᱚ ᱚᱠᱟ ᱥᱮᱫ ᱤᱧ ᱪᱟᱞᱟᱜᱼᱟ? ᱟᱨᱦᱚᱸ ᱩᱞᱴᱟᱹ ᱜᱮᱢ ᱢᱮᱱ ᱮᱫᱟ᱾ ᱫᱩ, ᱚᱲᱟᱜ ᱪᱟᱞᱟᱜ ᱢᱮ, ᱮᱸᱜᱟ ᱟᱢᱮᱢ ᱜᱮ᱾ ᱚᱲᱟᱜ ᱢᱟᱛᱚᱧ ᱪᱟᱞᱟᱜ ᱜᱮ, ᱢᱮᱱᱠᱷᱟᱱ ᱚᱠᱚᱭᱟᱜ ᱚᱲᱟᱜ ᱤᱧ ᱪᱟᱞᱟᱜ? ᱚᱠᱚᱭᱟᱜ ᱚᱲᱟᱜ ᱮᱢ ᱪᱟᱞᱟᱜᱼᱟ? ᱠᱷᱤᱪᱩᱲᱤ ᱡᱚᱢ ᱪᱟᱞᱟᱜ ᱢᱮ, ᱵᱚᱲᱚ ᱵᱟᱹᱵᱩᱣᱟᱜ ᱚᱲᱟᱜ᱾ ᱫᱩ, ᱠᱷᱤᱪᱩᱲᱤ ᱡᱚᱢ ᱪᱟᱞᱟᱜ ᱢᱮ, ᱵᱚᱲᱚ ᱵᱟᱹᱵᱩ ᱴᱷᱮᱡ᱾ ᱤᱧ ᱢᱟᱛᱚ ᱟᱢ ᱜᱮ ᱢᱚᱡᱽ ᱛᱮ ᱵᱟᱹᱧ ᱩᱯᱨᱩᱢ ᱠᱟᱜ ᱢᱮᱭᱟ, ᱪᱤᱠᱟᱛᱮ ᱵᱚᱲᱚ ᱵᱟᱹᱵᱩᱣᱟᱜ ᱚᱲᱟᱜ ᱫᱚᱧ ᱪᱟᱞᱟᱜᱼᱟ? ᱫᱮᱱ ᱛᱚᱵᱮ, ᱵᱚᱲᱚ ᱵᱟᱹᱵᱩᱣᱟᱜ ᱴᱷᱤᱠᱟᱹᱱᱟᱹ ᱤᱢᱟᱹᱧ ᱢᱮ, ᱚᱸᱰᱮ ᱜᱤᱧ ᱪᱟᱞᱟᱜᱼᱟ᱾ ᱟᱨᱮ, ᱤᱧ ᱫᱚ ᱪᱤᱠᱟᱛᱮ ᱵᱚᱲᱚ ᱵᱟᱹᱵᱩᱣᱟᱜ ᱴᱷᱤᱠᱟᱹᱱᱟᱹ ᱫᱚᱧ ᱮᱢᱟᱢᱟ? ᱛᱚᱵᱮ ᱪᱤᱠᱟᱛᱮ ᱚᱲᱟᱜ ᱫᱚᱧ ᱪᱟᱞᱟᱜᱼᱟ? ᱱᱚᱛᱮ ᱫᱚᱢ ᱢᱮᱱᱫᱟ ᱚᱲᱟᱜ ᱪᱟᱞᱟᱜ ᱢᱮ ᱵᱚᱲᱚ ᱵᱟᱹᱵᱩᱣᱟᱜ, ᱟᱨ ᱴᱷᱤᱠᱟᱹᱱ ᱦᱚᱸ ᱵᱟᱢ ᱤᱢᱟᱹᱧ ᱠᱟᱱᱟ, ᱪᱤᱠᱟᱛᱮᱧ ᱪᱟᱞᱟᱜᱼᱟ? ᱢᱟ ᱞᱟᱹᱭ ᱢᱮ, ᱟᱢ ᱜᱮ ᱞᱟᱹᱭ ᱢᱮ᱾ ᱦᱳ, ᱚᱱᱟ ᱫᱚ ᱤᱧ ᱫᱚ ᱡᱷᱩᱠᱟᱹᱨ ᱛᱤᱧ ᱢᱮᱛᱟᱢ ᱠᱟᱱᱟ, ᱟᱢ ᱫᱚ ᱩᱞᱴᱟᱹ ᱯᱟᱞᱴᱟ ᱜᱮᱢ ᱢᱮᱱ ᱮᱫᱟ ᱛᱚ ᱪᱮᱫ ᱤᱧ ᱢᱮᱛᱟᱢᱟ? ᱵᱟᱝᱠᱷᱟᱱ ᱫᱚ ᱤᱧ ᱫᱚ ᱢᱮᱛᱟᱢ ᱠᱟᱹᱱᱟᱹᱧ ᱟᱢᱟᱜ ᱚᱲᱟᱜ ᱪᱟᱞᱟᱜ ᱢᱮ, ᱟᱢᱟᱜ᱾ ᱤᱧᱟᱹᱜ ᱚᱲᱟᱜ? ᱤᱧᱟᱹᱜ ᱚᱲᱟᱜ ᱢᱟᱛᱚ ᱚᱲᱟᱜ ᱜᱮ ᱵᱟᱹᱱᱩᱜᱼᱟ, ᱚᱠᱟᱨᱤᱧ ᱪᱟᱞᱟᱜᱼᱟ? ᱚᱠᱚᱭ ᱠᱚᱲᱟ ᱠᱟᱱᱟᱢ ᱭᱟ? ᱚᱲᱟᱜ ᱦᱚᱸ ᱵᱟᱹᱱᱩᱜ ᱛᱟᱢᱟ? ᱤᱧ ᱫᱚ ᱠᱟᱹᱱᱟᱹᱧ ᱠᱟᱱᱛᱚ ᱰᱚᱱ, ᱥᱯᱤᱰ ᱜᱮ ᱜᱟᱹᱰᱤ ᱫᱚᱧ ᱪᱟᱹᱞᱩᱭᱟ᱾ ᱵᱮᱨᱮᱞ ᱡᱤᱞᱤᱧ ᱡᱚᱢᱟ᱾ ᱟᱨᱮ, ᱚᱲᱟᱜ ᱠᱚ ᱵᱟᱹᱱᱩᱜ ᱛᱟᱢᱟ ᱛᱚ, ᱟᱫᱚ ᱟᱢᱨᱮᱱ ᱫᱚ ᱪᱤᱞᱤ ᱦᱚᱸ ᱵᱟᱹᱱᱩᱜ ᱠᱚ ᱛᱟᱢᱟ ᱥᱮ ᱪᱮᱫ? ᱵᱟᱝᱟ, ᱤᱧ ᱨᱮᱱ ᱫᱚ ᱵᱟᱵᱟ, ᱜᱚᱜᱚ, ᱵᱚᱠᱚᱧ, ᱵᱚᱭᱦᱟ ᱥᱟᱱᱟᱢ ᱠᱚᱜᱮ ᱢᱮᱱᱟᱜ ᱠᱚᱛᱤᱧᱟ᱾ ᱛᱚᱵᱮ ᱛᱚ ᱡᱟᱦᱟᱸ ᱨᱮᱫᱚ ᱚᱲᱟᱜ ᱫᱚ ᱢᱮᱱᱟᱜ ᱛᱟᱢ ᱜᱮᱭᱟ᱾ ᱢᱮᱛᱟᱜ ᱢᱮᱭᱟ ᱛᱚ, ᱤᱧᱟᱹᱜ ᱚᱲᱟᱜ ᱫᱚ ᱵᱟᱹᱱᱩᱜ ᱛᱤᱧᱟᱹ, ᱚᱱᱟ ᱫᱚ ᱤᱧ ᱵᱟᱵᱟᱣᱟᱜ ᱚᱲᱟᱜ ᱠᱟᱱᱟ᱾ ᱚᱱᱟ ᱫᱚ ᱟᱫᱚ ᱟᱢᱟᱜ ᱦᱚᱸ ᱛᱚ ᱚᱲᱟᱜ ᱫᱚ ᱠᱟᱱ ᱜᱮᱭᱟ᱾ ᱫᱩ, ᱚᱸᱰᱮ ᱜᱮ ᱪᱟᱞᱟᱜ ᱢᱮ᱾ ᱪᱮᱠᱟᱛᱮ? ᱚᱱᱟ ᱢᱟᱛᱚ ᱤᱧ ᱵᱟᱵᱟᱣᱟᱜ ᱚᱲᱟᱜ ᱠᱟᱱᱟ᱾ ᱩᱯᱷ, ᱫᱷᱩᱨ ᱭᱟ, ᱱᱩᱭ ᱫᱚ᱾ Tell me pretty lies, look me in the face, tell me that you love me.